ᱪᱚᱞᱚ ᱛᱟᱦᱞᱮ ᱟᱨᱦᱚᱸ ᱵᱚᱱ ᱦᱮᱡ ᱮᱱᱟ ᱛᱮᱦᱮᱧ ᱱᱟᱣᱟ ᱠᱟᱨᱛᱮ, ᱟᱨᱚ ᱢᱤᱫ ᱫᱷᱟᱣ ᱵᱚᱱ ᱧᱟᱯᱟᱢ ᱮᱱᱟ, ᱛᱟᱭ ᱥᱮ? ᱛᱚ ᱛᱮᱦᱮᱧ ᱟᱵᱚ ᱵᱚᱱ ᱧᱟᱯᱟᱢ ᱟᱠᱟᱱᱟ, ᱟᱹᱰᱤ ᱦᱚᱲᱟᱜ ᱜᱮ ᱟᱹᱰᱤ ᱜᱟᱱ ᱨᱤᱠᱩᱭᱮᱥᱴ ᱛᱟᱦᱮᱸ ᱠᱟᱱᱟ, ᱠᱚᱢᱮᱱᱴ ᱨᱮᱯᱮ ᱚᱞ ᱞᱮᱫ ᱛᱟᱵᱚᱱᱟ, "ᱜᱚᱢᱠᱮ, ᱟᱹᱵᱤᱱ ᱡᱟᱦᱟᱸ ᱞᱮᱠᱟ ᱨᱮᱜᱮ ᱥᱚᱦᱨᱟᱭ ᱨᱩ ᱢᱤᱫᱴᱟᱝ ᱟᱯᱞᱳᱰ ᱛᱟᱵᱚᱱ ᱵᱤᱱ᱾" ᱛᱚ ᱚᱠᱛᱚ ᱠᱚ ᱵᱟᱭ ᱠᱩᱲᱟᱹᱣ ᱠᱟᱱ ᱠᱷᱟᱹᱛᱤᱨ ᱚᱱᱟ ᱠᱚ ᱞᱳᱰ ᱵᱟᱝ ᱥᱚᱢᱵᱷᱚᱵ ᱟᱠᱟᱱᱟ᱾ ᱟᱨ ᱱᱚᱜᱼᱚᱭ ᱛᱮᱦᱮᱧ ᱥᱚᱢᱚᱭ ᱠᱚ ᱚᱨ ᱛᱩᱫ ᱠᱟᱛᱮ ᱚᱸᱰᱮ ᱠᱷᱚᱱ ᱜᱮ ᱛᱮᱦᱮᱧ ᱟᱨᱦᱚᱸ ᱱᱚᱣᱟ ᱵᱚᱱ ᱵᱮᱱᱟᱣ ᱠᱮᱜᱼᱟ, ᱟᱨᱦᱚᱸ ᱵᱚᱱ ᱦᱮᱡ ᱟᱠᱟᱱᱟ᱾ ᱢᱟ ᱛᱟᱦᱞᱮ ᱮᱠᱫᱚᱢ ᱵᱮᱥ ᱴᱷᱤᱠ ᱵᱚᱱ ᱥᱮᱪᱮᱫᱚᱜᱼᱟ᱾ ᱛᱟᱦᱞᱮ ᱥᱚᱨᱟᱥᱚᱨᱤ ᱵᱮᱥᱤ ᱠᱟᱛᱷᱟ ᱵᱟᱝ ᱨᱚᱲ ᱠᱟᱛᱮ ᱮᱠᱫᱚᱢ ᱟᱵᱚ ᱠᱟᱹᱢᱤ ᱨᱮᱵᱚᱱ ᱦᱤᱡᱩᱜᱼᱟ, ᱛᱟᱭ ᱥᱮ? ᱛᱟᱦᱞᱮ ᱪᱚᱞᱚ, ᱛᱮᱦᱮᱧ ᱠᱟᱹᱢᱤ ᱦᱩᱭᱩᱜ ᱠᱟᱱᱟ ᱥᱚᱦᱨᱟᱭ ᱨᱩ᱾ ᱛᱟᱦᱞᱮ ᱯᱩᱭᱞᱩ ᱨᱮᱵᱚᱱ ᱪᱟᱞᱟᱜᱼᱟ ᱛᱚᱲᱟᱣ᱾ ᱛᱟᱦᱞᱮ ᱯᱩᱭᱞᱩ ᱨᱮ ᱡᱩᱫᱤ ᱟᱵᱚ ᱛᱚᱲᱟᱣ ᱵᱚᱱ ᱪᱟᱞᱟᱜᱼᱟ, ᱯᱩᱭᱞᱩ ᱨᱮᱭᱟᱜ ᱛᱚᱲᱟᱣ ᱪᱮᱫ ᱛᱟᱦᱮᱸ ᱠᱟᱱᱟ? ᱯᱩᱭᱞᱩ ᱨᱮᱭᱟᱜ ᱛᱚᱲᱟᱣ ᱛᱟᱦᱮᱸ ᱠᱟᱱᱟ ᱫᱤᱧ ᱫᱟᱜ ᱛᱟᱝ ᱫᱤᱵᱫᱟ ᱫᱟᱜ ᱛᱟᱝ ᱫᱤᱵᱫᱟᱝ, ᱫᱤᱧ ᱫᱟᱜ ᱛᱟᱝ ᱫᱤᱵᱫᱟᱝ ᱟᱨ ᱫᱤᱧ ᱫᱟᱜ ᱛᱟᱝ ᱫᱤᱵᱫᱟᱝ᱾ ᱴᱷᱤᱠ ᱜᱮᱭᱟ, ᱛᱟᱦᱞᱮ ᱪᱚᱞᱚ ᱢᱤᱫ ᱫᱷᱟᱣ ᱵᱚᱱ ᱪᱮᱴᱟᱜ ᱠᱟᱛᱮ ᱵᱚᱱ ᱧᱮᱞ ᱞᱮᱜᱮ᱾ ᱢᱮᱲᱦᱮᱫ ᱞᱮᱠᱟ ᱜᱮᱵᱚᱱ ᱨᱩᱭᱟ᱾ ᱫᱤᱧ ᱫᱟᱛᱟᱝ ᱫᱤᱵᱫᱟ ᱫᱟᱛᱟᱝ ᱫᱤᱵᱫᱟᱝ, ᱫᱤᱧ ᱫᱟᱛᱟᱝ ᱫᱤᱵᱫᱟᱝ, ᱫᱤᱧ ᱫᱟᱛᱟᱝ ᱫᱤᱵᱫᱟᱝ᱾ ᱵᱩᱡᱽ ᱮᱱᱟ? ᱡᱟᱠ, ᱱᱚᱜᱼᱚ ᱱᱚᱝᱠᱟ ᱜᱮ ᱥᱮᱪᱮᱫ ᱛᱟᱵᱚᱱ ᱯᱮ, ᱱᱚᱝᱠᱟ ᱜᱮ ᱥᱮᱪᱮᱫᱚᱜ ᱛᱟᱵᱚᱱ ᱯᱮ᱾ ᱱᱚᱣᱟ ᱠᱚᱫᱚ ᱟᱹᱞᱤᱧ ᱫᱚ ᱡᱩᱫᱤᱭᱳ ᱱᱚᱜᱼᱚ ᱱᱚᱣᱟ ᱨᱩ ᱫᱚ ᱱᱚᱣᱟ ᱦᱟᱞᱮ ᱜᱮ ᱟᱹᱞᱤᱧ ᱦᱚᱸ ᱜᱩᱨᱩ ᱠᱚᱴᱷᱮᱱ ᱞᱤᱧ ᱧᱟᱢ ᱟᱠᱟᱫᱼᱟ, ᱟᱨ ᱟᱯᱮ ᱠᱚᱣᱟᱜ ᱟᱹᱰᱤ ᱜᱟᱱ ᱨᱤᱠᱩᱭᱮᱥᱴ ᱛᱟᱦᱮᱸ ᱠᱟᱱ ᱠᱷᱟᱹᱛᱤᱨ ᱡᱟᱦᱟᱸ ᱠᱷᱚᱱ ᱜᱮ ᱧᱟᱢ ᱚᱰᱚᱠ ᱠᱟᱛᱮ ᱟᱯᱮ ᱴᱷᱮᱱ ᱞᱤᱧ ᱫᱚᱨᱥᱟᱣᱮᱫᱼᱟ᱾ ᱛᱚ ᱪᱚᱞᱚ ᱛᱟᱦᱞᱮ ᱟᱨ ᱢᱤᱫ ᱫᱷᱟᱣ ᱵᱚᱱ ᱪᱟᱞᱟᱜᱼᱟ᱾ ᱪᱟᱞᱟᱜ ᱟᱵᱚ ᱛᱟᱦᱞᱮ᱾ ᱫᱤᱧ ᱫᱟᱛᱟᱝ ᱫᱤᱵᱫᱟ ᱫᱟᱛᱟᱝ ᱫᱤᱵᱫᱟᱝ, ᱫᱤᱧ ᱫᱟᱛᱟᱝ ᱫᱤᱵᱫᱟᱝ, ᱫᱤᱧ ᱫᱟᱛᱟᱝ ᱫᱤᱵᱫᱟᱝ᱾ ᱟᱨ ᱚᱱᱟ ᱥᱟᱶᱛᱮ ᱟᱹᱭᱩᱨ ᱮᱠᱫᱚᱢ ᱢᱮᱱᱟᱜᱼᱟ, ᱫᱤᱧ ᱫᱤᱯᱤᱧ ᱫᱟᱜ ᱫᱟᱛᱟᱝ ᱫᱤᱯᱤᱧ ᱫᱟᱜ ᱫᱤᱵᱫᱟ ᱛᱩᱢᱫᱟᱜ ᱫᱟᱛᱟᱝ ᱫᱤᱯᱤᱧ ᱫᱟᱜ, ᱫᱤᱧ ᱫᱤᱯᱤᱧ ᱫᱟᱜ ᱫᱟᱛᱟᱝ ᱫᱤᱯᱤᱧ ᱫᱟᱜ ᱫᱤᱵᱫᱟ ᱛᱩᱢᱫᱟᱜ ᱫᱟᱛᱟᱝ ᱫᱤᱯᱤᱧ ᱫᱟᱜ᱾ ᱛᱟᱦᱞᱮ ᱵᱩᱡᱷᱟᱹᱣ ᱧᱟᱢ ᱮᱱᱟ, ᱫᱤᱧ ᱫᱤᱯᱤᱧ ᱫᱟᱜ ᱫᱟᱜ ᱛᱟᱝ ᱫᱤᱯᱤᱧ ᱫᱟᱜ ᱫᱤᱜᱫᱟ ᱛᱩᱢ ᱫᱟᱜ ᱫᱟᱜ ᱛᱟᱝ ᱫᱤᱯᱤᱧ ᱫᱟᱜ᱾ ᱟᱨ ᱱᱚᱜᱼᱚ ᱱᱟ ᱨᱮᱭᱟᱜ ᱥᱮᱨᱮᱧ ᱠᱚᱫᱚ ᱦᱟᱸᱜ ᱚᱱᱟ ᱢᱟ ᱤᱧ ᱞᱟᱦᱟ ᱨᱮᱜᱮᱧ ᱞᱟᱹᱭ ᱠᱟᱜᱼᱟ, ᱥᱮᱨᱮᱧ ᱠᱚᱢᱟ ᱴᱷᱤᱠ ᱴᱷᱟᱠ ᱵᱟᱹᱧ ᱵᱟᱲᱟᱭᱟ᱾ ᱛᱚ ᱚᱱᱟᱨᱮ ᱱᱚᱜᱼᱚ ᱱᱚᱝᱠᱟ ᱠᱤᱪᱷᱩ ᱥᱮᱨᱮᱧ ᱢᱮᱱᱟᱜᱼᱟ᱾ ᱞᱟ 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 ᱞᱮ ᱞᱟ ᱞᱮ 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 ᱞᱟ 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 ᱨᱮ ᱞᱮ ᱞᱮ ᱞᱟ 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 ᱞᱮ ᱞᱟ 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 ᱨᱮ ᱞᱟ ᱞᱮ ᱞᱟ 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 ᱨᱮ ᱞᱮ ᱞᱮ ᱞᱟ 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 ᱞᱮ ᱞᱟ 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 ᱞᱟ᱾ ᱟᱨᱦᱚᱸ ᱱᱚᱣᱟ ᱜᱮ ᱱᱚᱝᱠᱟ ᱛᱚᱲᱟᱣ ᱨᱩᱣᱟᱹᱲᱚᱜᱼᱟ᱾ ᱛᱚᱲᱟᱣ ᱨᱩᱣᱟᱹᱲᱚᱜ ᱛᱮ ᱟᱨᱦᱚᱸ ᱛᱚᱲᱟᱣ ᱨᱩᱣᱟᱹᱲ ᱠᱟᱛᱮ ᱟᱵᱟᱨ ᱟᱹᱭᱩᱨᱚᱜᱼᱟ᱾ ᱟᱨ ᱟᱹᱭᱩᱨ ᱛᱟᱭᱚᱢ ᱟᱨᱦᱚᱸ ᱱᱚᱝᱠᱟ ᱜᱮ ᱢᱩᱪᱟᱹᱫᱚᱜᱼᱟ᱾ ᱴᱷᱤᱠ ᱜᱮᱭᱟ? ᱟᱥᱚᱜ ᱟᱹᱧ ᱵᱩᱡᱽ ᱧᱟᱢ ᱟᱠᱟᱫ ᱛᱟᱵᱚᱱᱟ ᱯᱮ᱾ ᱟᱨ ᱡᱩᱫᱤ ᱵᱟᱝ ᱠᱚ ᱵᱩᱡᱽ ᱟᱠᱟᱫ ᱠᱷᱟᱱ, ᱛᱟᱦᱚᱞᱮ ᱟᱨᱦᱚᱸ ᱚᱱᱠᱟ ᱜᱮ ᱟᱹᱰᱤ ᱫᱷᱟᱣ, ᱟᱹᱰᱤ ᱫᱷᱟᱣ ᱧᱮᱞ ᱧᱮᱞ ᱠᱟᱛᱮ ᱵᱩᱡᱽ ᱛᱟᱵᱚᱱ ᱯᱮ ᱵᱟᱲᱮ᱾ ᱴᱷᱤᱠ ᱥᱮ? ᱟᱨᱦᱚᱸ ᱡᱟᱦᱟᱱᱟᱜ ᱜᱮ ᱚᱱᱠᱟ ᱱᱚᱝᱠᱟ ᱠᱚᱢᱮᱱᱴ ᱢᱟᱫᱽᱫᱷᱚᱢ ᱛᱮᱜᱮ ᱵᱚᱱ ᱨᱚᱯᱚᱲᱟ᱾ ᱥᱟᱢᱟᱝ ᱫᱟᱯᱨᱟᱢ ᱫᱚ ᱮᱠᱷᱚᱱᱳ ᱫᱚ ᱟᱹᱣᱨᱤ ᱦᱩᱭᱩᱜᱼᱟ᱾ ᱛᱚ ᱯᱟᱞᱮᱱ ᱦᱟᱸᱜ ᱡᱟᱦᱟᱸ ᱛᱤᱥ ᱵᱚᱱ ᱧᱟᱯᱟᱢ ᱜᱮᱭᱟ, ᱧᱮᱯᱮᱞ ᱠᱟᱱᱟ ᱵᱚᱱ ᱱᱚᱝᱠᱟ ᱛᱮᱜᱮ, ᱤᱭᱩᱴᱤᱭᱩᱵ ᱵᱷᱤᱰᱤᱭᱳ ᱪᱮᱱᱮᱞ ᱢᱟᱫᱽᱫᱷᱚᱢ ᱛᱮ᱾ ᱛᱚ ᱟᱨ ᱢᱤᱫᱴᱟᱝ ᱩᱪᱷᱟᱹᱱ ᱠᱟᱱᱟ, ᱞᱤᱴᱟᱹ ᱚᱰᱤᱭᱳ ᱪᱮᱱᱮᱞ ᱡᱟᱦᱟᱸ ᱪᱟᱞᱟᱜ ᱠᱟᱱ ᱛᱟᱦᱮᱸᱫ, ᱞᱤᱴᱟᱹ ᱚᱰᱤᱭᱳ ᱠᱷᱚᱱᱟᱜ ᱫᱚ ᱱᱚᱣᱟ ᱵᱷᱤᱰᱤᱭᱳ ᱵᱟᱝ ᱯᱮ ᱧᱮᱞ ᱧᱟᱢᱮᱫ ᱛᱟᱵᱚᱱᱟ ᱱᱤᱛᱚᱜ ᱫᱚ᱾ ᱱᱤᱛᱚᱜ ᱫᱚ ᱚᱱᱟ ᱵᱷᱤᱰᱤᱭᱳ ᱨᱮ ᱠᱚᱱᱵᱷᱟᱨᱴ ᱟᱠᱟᱱᱟ᱾ ᱚᱱᱟᱛᱮ ᱞᱤᱴᱟᱹ ᱚᱰᱤᱭᱳ ᱫᱚ ᱟᱞᱚᱯᱮ ᱥᱟᱨᱪ ᱛᱟᱵᱚᱱᱟ, ᱞᱤᱴᱟᱹ ᱵᱷᱤᱰᱤᱭᱳ ᱜᱮ ᱧᱮᱞ ᱛᱟᱵᱚᱱ ᱯᱮ᱾ ᱴᱷᱤᱠ ᱜᱮᱭᱟ? ᱢᱟ ᱮᱱᱠᱷᱟᱱ ᱛᱟᱦᱚᱞᱮ ᱥᱟᱱᱟᱢ ᱠᱚᱜᱮ ᱡᱚᱦᱟᱨ᱾